ᱯᱩᱭᱞᱩ ᱨᱮ ᱥᱟᱱᱟᱢ ᱠᱚ ᱡᱚᱦᱟᱨ᱾ ᱱᱤᱛ ᱥᱟᱱᱛᱟᱞᱤ ᱯᱚᱯᱩᱞᱟᱨ ᱦᱤᱨᱳᱭᱤᱱ ᱯᱩᱱᱟᱹᱢ ᱥᱚᱨᱮᱱ ᱤᱫᱤ ᱟᱛᱮᱫ ᱟᱨᱦᱚᱸ ᱢᱤᱫ ᱯᱟᱨᱥᱚᱱᱟᱞ ᱠᱟᱛᱷᱟ ᱥᱟᱢᱟᱝ ᱨᱮ ᱦᱤᱡᱩᱜ ᱠᱟᱱᱟ᱾ ᱛᱚ ᱟᱭᱢᱟ ᱜᱟᱱ ᱦᱚᱲ ᱜᱮᱵᱚᱱ ᱵᱟᱲᱟᱭ ᱜᱮᱭᱟ ᱡᱮ ᱯᱩᱱᱟᱹᱢ ᱥᱚᱨᱮᱱ ᱛᱟᱹᱠᱤᱱᱟᱜ ᱢᱤᱫ MMS video ᱫᱚᱢᱮ ᱛᱮᱫ ᱜᱮ ᱵᱷᱟᱭᱨᱟᱞᱚᱜ ᱠᱟᱱᱟ᱾ ᱛᱚ ᱚᱱᱟ ᱠᱚ ᱤᱫᱤ ᱟᱛᱮᱫ ᱜᱮ ᱟᱭᱢᱟ ᱜᱟᱱ ᱤᱭᱩᱴᱤᱭᱩᱵᱟᱨ ᱵᱷᱤᱰᱤᱭᱳ ᱠᱚ ᱛᱮᱭᱟᱨ ᱟᱠᱟᱫᱟ, ᱟᱭᱢᱟ ᱜᱟᱱ ᱚᱯᱤᱱᱤᱭᱚᱱ ᱠᱚ ᱮᱢ ᱟᱠᱟᱫᱟ᱾ ᱚᱱᱟ ᱥᱟᱶᱛᱮ ᱠᱤᱪᱷᱩ ᱠᱤᱪᱷᱩ ᱤᱭᱩᱴᱤᱭᱩᱵᱟᱨ ᱥᱤᱭᱳᱨ ᱵᱟᱹᱪᱩᱜ ᱠᱚᱣᱟ ᱡᱮ ᱱᱚᱣᱟ ᱯᱩᱱᱟᱹᱢ ᱥᱚᱨᱮᱱᱟᱜ ᱵᱷᱤᱰᱤᱭᱳ ᱜᱮ ᱠᱟᱱᱟ ᱢᱮᱱᱛᱮ᱾ ᱛᱚ ᱚᱱᱟ ᱠᱚ ᱤᱫᱤ ᱟᱛᱮᱫ ᱜᱮ ᱥᱟᱱᱛᱟᱲᱤ ᱴᱮᱠᱱᱤᱠᱮᱞ ᱤᱭᱩᱴᱤᱭᱩᱵ ᱪᱮᱱᱮᱞ ᱛᱟᱹᱠᱤᱱ ᱢᱤᱫ ᱵᱷᱤᱰᱤᱭᱳ ᱠᱤᱱ ᱛᱮᱭᱟᱨ ᱟᱠᱟᱫᱟ, ᱡᱟᱦᱟᱸ ᱨᱮᱫᱚ ᱠᱤᱱ ᱢᱮᱱ ᱮᱫᱟ ᱡᱮ ᱱᱩᱠᱤᱱ ᱫᱚ ᱯᱩᱱᱟᱹᱢ ᱥᱚᱨᱮᱱ ᱵᱟᱝ ᱠᱟᱱᱟ ᱠᱤᱱ ᱢᱮᱱᱛᱮ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱟᱹᱠᱤᱱᱟᱜ ᱢᱮᱪᱚᱜ ᱠᱟᱱᱟ, ᱴᱷᱤᱠ ᱜᱮᱭᱟ? ᱛᱚ ᱟᱯᱮ ᱧᱮᱞ ᱛᱟᱵᱚᱱ ᱯᱮ ᱱᱚᱰᱮ, ᱴᱷᱤᱠ ᱜᱮᱭᱟ? ᱛᱚ ᱱᱚᱣᱟ ᱚᱨᱤᱡᱤᱱᱟᱞ ᱟᱯᱮ ᱧᱮᱞ ᱛᱟᱭ ᱯᱮ ᱯᱩᱱᱟᱹᱢ ᱥᱚᱨᱮᱱᱟᱜ, ᱟᱨ ᱡᱟᱦᱟᱸ ᱜᱮ ᱰᱩᱯᱞᱤᱠᱮᱴ ᱯᱩᱱᱟᱹᱢ ᱥᱚᱨᱮᱱᱟᱜ ᱟᱯᱮ ᱧᱮᱞ ᱯᱮ, ᱠᱷᱩᱫ ᱧᱮᱞ ᱯᱮ᱾ ᱛᱚ ᱠᱷᱩᱫ ᱟᱯᱮ ᱯᱮ ᱧᱮᱞ ᱠᱮᱫ ᱛᱟᱵᱚᱱᱟ᱾ ᱤᱱᱟᱹ ᱯᱚᱨ ᱟᱨᱦᱚᱸ ᱢᱤᱫᱴᱟᱝ ᱧᱮᱞ ᱛᱟᱵᱚᱱ ᱯᱮ ᱰᱟᱴᱟ, ᱡᱟᱦᱟᱸ ᱜᱮ ᱯᱩᱱᱟᱹᱢ ᱥᱚᱨᱮᱱᱟᱜ ᱡᱟᱦᱟᱸ ᱰᱟᱴᱟ ᱢᱤᱫᱴᱟᱝ ᱠᱷᱟᱱᱴᱩ ᱜᱮᱛᱟᱭᱟ, ᱟᱨ ᱱᱩᱭᱟᱜ ᱡᱟᱦᱟᱸ ᱰᱩᱯᱞᱤᱠᱮᱴ ᱡᱟᱦᱟᱸᱭ ᱠᱟᱱᱟ ᱯᱩᱱᱟᱹᱢ ᱥᱚᱨᱮᱱ, ᱩᱱᱤᱭᱟᱜ ᱰᱟᱴᱟ ᱟᱯᱮ ᱧᱮᱞ ᱯᱮ᱾ ᱪᱮᱫᱟᱜ ᱥᱮ ᱠᱤᱪᱷᱩᱠ ᱱᱩᱠᱤᱱᱟᱜ ᱰᱟᱴᱟ ᱰᱤᱯᱷᱟᱨᱮᱱᱥ ᱢᱮᱱᱟᱜᱼᱟ, ᱡᱟᱦᱟᱸ ᱠᱤ ᱱᱩᱭ ᱫᱚ ᱮᱠᱪᱩᱭᱮᱞᱤ ᱰᱩᱯᱞᱤᱠᱮᱴ ᱯᱩᱱᱟᱹᱢ ᱥᱚᱨᱮᱱᱟᱜ ᱡᱟᱦᱟᱸ ᱠᱤ BP video ᱵᱷᱟᱭᱨᱟᱞᱚᱜ ᱠᱟᱱᱟ, ᱟᱨ ᱚᱱᱟ ᱠᱷᱟᱹᱛᱤᱨ ᱜᱮ ᱱᱚᱣᱟ ᱚᱨᱤᱡᱤᱱᱟᱞ ᱯᱩᱱᱟᱹᱢ ᱥᱚᱨᱮᱱ ᱠᱚ ᱞᱟᱫᱮᱭᱟᱭ ᱠᱟᱱᱟ, ᱪᱮᱫᱟᱜ ᱥᱮ ᱞᱟᱹᱭᱟ ᱠᱚ ᱵᱟᱝᱟ ᱚᱱᱟ ᱫᱚ ᱩᱱᱤᱭᱟᱜ ᱵᱷᱤᱰᱤᱭᱳ ᱠᱟᱱᱟ᱾ ᱛᱚ ᱜᱟᱭ ᱛᱚ ᱱᱚᱣᱟ ᱥᱟᱶᱛᱮ ᱵᱤᱥᱟᱞ ᱥᱚᱨᱮᱱ ᱤᱭᱩᱴᱤᱭᱩᱵ ᱪᱮᱱᱮᱞ ᱛᱟᱹᱠᱤᱱ ᱟᱹᱠᱤᱱᱟᱜ Q&A video ᱨᱮ ᱱᱚᱣᱟ ᱠᱚ ᱤᱫᱤ ᱠᱟᱛᱮ ᱜᱮᱠᱤᱱ ᱢᱮᱱ ᱮᱫᱟ ᱡᱮ ᱯᱩᱱᱟᱹᱢ ᱥᱚᱨᱮᱱ ᱛᱟᱹᱠᱤᱱ ᱫᱚᱠᱤᱱ ᱵᱟᱝ ᱠᱟᱱᱟ ᱢᱮᱱᱛᱮ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱛᱚ ᱢᱟᱱᱮ ᱢᱩᱨᱢᱩ ᱚᱯᱷᱤᱥᱤᱭᱟᱞ, ᱴᱷᱤᱠ ᱜᱮᱭᱟ, ᱡᱟᱦᱟᱸ ᱯᱩᱱᱟᱹᱢ ᱥᱚᱨᱮᱱᱟᱜ ᱵᱷᱤᱰᱤᱭᱳ ᱢᱮᱱᱫᱟ ᱵᱷᱟᱭᱨᱟᱞ ᱠᱟᱱᱟ, ᱮᱠᱪᱩᱭᱮᱞᱤ ᱱᱚᱣᱟ ᱫᱚ ᱯᱩᱱᱟᱹᱢ ᱥᱚᱨᱮᱱᱟᱜ ᱵᱷᱤᱰᱤᱭᱳ ᱫᱚ ᱵᱟᱝ ᱠᱟᱱᱟ, ᱴᱷᱤᱠ ᱜᱮᱭᱟ᱾ ᱡᱟᱦᱟᱸ ᱚᱱᱟᱨᱮ ᱯᱨᱩᱯᱷ ᱯᱮ ᱧᱮᱞ ᱥᱟᱱᱟᱭᱮᱫ ᱯᱮ ᱠᱷᱟᱡ, ᱛᱚ ᱯᱩᱱᱟᱹᱢ ᱥᱚᱨᱮᱱ ᱢᱮᱱᱛᱮ ᱡᱟᱦᱟᱸ ᱵᱷᱤᱰᱤᱭᱳ ᱠᱚ ᱵᱷᱟᱭᱨᱟᱞᱮᱫ ᱠᱟᱱᱟ, ᱚᱱᱟ ᱵᱷᱤᱰᱤᱭᱳ ᱡᱩᱫᱤ ᱡᱟᱦᱟᱸᱭ ᱯᱮ ᱧᱮᱞ ᱠᱟᱜ ᱠᱷᱟᱡ, ᱚᱱᱟ ᱡᱟᱦᱟᱸᱭ ᱠᱩᱲᱤ ᱜᱤᱫᱽᱨᱟᱹ ᱠᱟᱱᱟ, ᱩᱱᱤ ᱠᱩᱲᱤ ᱜᱤᱫᱽᱨᱟᱹ ᱯᱷᱮᱥ ᱢᱚᱡᱽ ᱛᱮ ᱧᱮᱞ ᱯᱮ, ᱴᱷᱤᱠ ᱜᱮᱭᱟ᱾ ᱛᱚ ᱩᱱᱤ ᱠᱩᱲᱤ ᱜᱤᱫᱽᱨᱟᱹ ᱯᱷᱮᱥ ᱛᱷᱚᱲᱟ ᱪᱚᱲᱟ ᱧᱚᱜ ᱜᱮᱭᱟ, ᱴᱷᱤᱠ ᱜᱮᱭᱟ᱾ ᱟᱨ ᱯᱩᱱᱟᱹᱢ ᱥᱚᱨᱮᱱᱟᱜ ᱯᱷᱮᱥ ᱯᱮ ᱧᱮᱞ ᱠᱟᱜ ᱜᱮᱭᱟ, ᱫᱚ ᱥᱞᱤᱢ ᱯᱷᱮᱥ ᱠᱟᱱ ᱛᱟᱭᱟ, ᱴᱷᱤᱠ ᱜᱮᱭᱟ᱾ ᱛᱚ ᱚᱱᱟ ᱯᱷᱮᱥ ᱨᱮ ᱧᱮᱞ ᱠᱟᱛᱮ ᱯᱮ ᱵᱩᱡᱷᱟᱹᱣ ᱫᱟᱲᱮᱭᱟᱜᱼᱟ ᱡᱮ ᱚᱱᱟ ᱵᱷᱤᱰᱤᱭᱳ ᱫᱚ ᱯᱷᱮᱠ ᱵᱷᱤᱰᱤᱭᱳ ᱠᱟᱱᱟ᱾ ᱤᱥᱠᱮ ᱵᱟᱫ ᱟᱨ ᱢᱤᱫᱴᱮᱱ ᱱᱤᱥᱟᱱᱟᱧ ᱞᱟᱹᱭ ᱯᱮ ᱠᱟᱱᱟ, ᱱᱚᱰᱮ ᱟᱭᱵᱨᱳ ᱧᱮᱞ ᱛᱟᱭ ᱯᱮ, ᱟᱭᱵᱨᱳ ᱚᱱᱟ ᱨᱮᱫᱚ ᱠᱷᱟᱴᱚ ᱧᱚᱜ ᱜᱮᱭᱟ, ᱴᱷᱤᱠ ᱜᱮᱭᱟ, ᱱᱤᱱᱟᱹᱜ ᱛᱮ ᱢᱮᱱᱟᱜᱼᱟ, ᱢᱚᱛᱞᱚᱵ ᱟᱭᱵᱨᱳ ᱠᱷᱟᱴᱚ ᱧᱚᱜ ᱜᱮᱛᱟᱭᱟ᱾ ᱟᱨ ᱯᱩᱱᱟᱹᱢ ᱥᱚᱨᱮᱱᱟᱜ ᱟᱭᱵᱨᱳ ᱢᱤᱞᱟᱹᱣ ᱛᱟᱭ ᱯᱮ, ᱩᱱᱤᱭᱟᱜ ᱯᱩᱱᱟᱹᱢ ᱥᱚᱨᱮᱱᱟᱜ ᱟᱭᱵᱨᱳ ᱛᱷᱚᱲᱟ ᱡᱤᱞᱤᱧ ᱧᱚᱜ ᱜᱮᱛᱟᱭᱟ, ᱴᱷᱤᱠ ᱜᱮᱭᱟ᱾ ᱛᱚ ᱱᱚᱜᱼᱚ ᱱᱚᱣᱟ ᱠᱚ ᱱᱤᱥᱟᱱᱤ ᱢᱮᱱᱟᱜᱼᱟ, ᱡᱟᱦᱟᱸ ᱫᱚ ᱚᱱᱟᱨᱮ ᱯᱨᱩᱯᱷ ᱦᱮᱡ ᱠᱟᱱᱟ ᱡᱮ ᱯᱩᱱᱟᱹᱢ ᱥᱚᱨᱮᱱᱟᱜ ᱵᱷᱤᱰᱤᱭᱳ ᱵᱟᱝ ᱠᱟᱱᱟ᱾ ᱱᱚᱣᱟ ᱥᱟᱶᱛᱮ ᱧᱮᱞᱚᱜ ᱠᱟᱱᱟ ᱥᱟᱱᱤ ᱴᱩᱰᱩ ᱚᱯᱷᱤᱥᱤᱭᱟᱞ ᱤᱭᱩᱴᱤᱭᱩᱵ ᱪᱮᱱᱮᱞ ᱨᱮ ᱢᱤᱫ Q&A video ᱨᱮ ᱯᱩᱱᱟᱹᱢ ᱥᱚᱨᱮᱱᱟᱜ ᱴᱟᱭᱴᱮᱞ ᱚᱱᱟ ᱥᱟᱶᱛᱮ ᱛᱷᱟᱢᱵᱱᱮᱞ ᱠᱤᱱ ᱤᱭᱩᱡᱽ ᱟᱠᱟᱫᱟ, ᱢᱮᱱᱠᱷᱟᱱ ᱫᱚ ᱯᱩᱱᱟᱹᱢ ᱥᱚᱨᱮᱱ ᱤᱫᱤ ᱠᱟᱛᱮ ᱢᱤᱫ ᱠᱟᱛᱷᱟ ᱦᱚᱸ ᱵᱟᱝᱠᱤᱱ ᱢᱮᱱ ᱟᱠᱟᱫᱟ, ᱡᱟᱦᱟᱸ ᱠᱷᱚᱱᱟᱜ ᱫᱚ ᱵᱟᱲᱟᱭᱚᱜ ᱠᱟᱱᱟ ᱡᱮ ᱱᱩᱱᱟᱹᱜ ᱢᱟᱨᱟᱝ ᱪᱮᱱᱮᱞ ᱦᱩᱭ ᱛᱟᱭᱚᱢ ᱦᱚᱸ ᱠᱞᱤᱠ ᱵᱮᱴ ᱚᱱᱟ ᱥᱟᱶᱛᱮ ᱢᱤᱥᱞᱤᱰᱤᱝ ᱤᱱᱯᱷᱚᱨᱢᱮᱥᱚᱱ ᱠᱤᱱ ᱮᱢᱚᱜ ᱠᱟᱱᱟ᱾ ᱛᱚ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱦᱤᱡᱩᱜ ᱠᱟᱱ ᱛᱟᱵᱚᱱᱟ ᱞᱩᱨᱩ ᱜᱟᱹᱭ ᱤᱫᱤ ᱠᱟᱛᱮ᱾ ᱛᱚ ᱟᱭᱢᱟ ᱜᱟᱱ ᱦᱚᱲ ᱫᱚᱵᱚᱱ ᱵᱟᱲᱟᱭ ᱜᱮᱭᱟ ᱡᱮ ᱯᱩᱱᱟᱹᱢ ᱥᱚᱨᱮᱱ ᱛᱟᱹᱠᱤᱱᱟᱜ MMS video ᱨᱮᱱᱟᱜ ᱠᱟᱛᱷᱟ ᱫᱚ ᱦᱮᱡ ᱞᱮᱱᱟ ᱯᱩᱭᱞᱩ ᱫᱚ ᱞᱩᱨᱩᱜᱟᱹᱭ ᱤᱭᱩᱴᱤᱭᱩᱵᱽ ᱪᱮᱱᱮᱞ ᱨᱮ᱾ ᱛᱚ ᱱᱚᱣᱟ ᱞᱟᱦᱟᱨᱮ ᱱᱚᱝᱠᱟ ᱦᱩᱭ ᱞᱮᱱᱟ ᱡᱮ ᱯᱩᱱᱟᱹᱢ ᱥᱚᱨᱮᱱ ᱛᱟᱹᱠᱤᱱ ᱠᱤᱱ ᱢᱮᱥᱮᱡᱽ ᱟᱫ ᱠᱤᱱ ᱛᱟᱦᱮᱸᱫ ᱞᱩᱨᱩᱜᱟᱹᱭ ᱛᱟᱹᱠᱤᱱ, ᱡᱟᱦᱟᱸ ᱫᱚ ᱤᱱᱥᱴᱟᱜᱨᱟᱢ ᱨᱮ, ᱢᱮᱱᱠᱷᱟᱱ ᱟᱹᱠᱤᱱ ᱡᱟᱦᱟᱸ ᱞᱮᱠᱟᱱᱟᱜ ᱨᱤᱯᱞᱟᱭ ᱵᱟᱝ ᱠᱤᱱ ᱮᱢ ᱞᱮᱫᱟ᱾ ᱚᱱᱟ ᱛᱟᱭᱚᱢ ᱞᱩᱨᱩᱜᱟᱹᱭ ᱛᱟᱹᱠᱤᱱ ᱟᱹᱠᱤᱱ ᱢᱤᱫ ᱵᱞᱚᱜ ᱵᱷᱤᱰᱤᱭᱳ ᱨᱮ ᱯᱩᱱᱟᱹᱢ ᱥᱚᱨᱮᱱ ᱛᱟᱹᱠᱤᱱᱟᱜ MMS ᱨᱮᱱᱟᱜ ᱠᱟᱛᱷᱟ ᱠᱤᱱ ᱟᱹᱜᱩ ᱠᱮᱫᱟ᱾ ᱚᱱᱟ ᱛᱟᱭᱚᱢ ᱜᱮ ᱞᱩᱨᱩᱜᱟᱹᱭ ᱛᱟᱹᱠᱤᱱ ᱴᱷᱮᱱ ᱠᱚ ᱢᱮᱥᱮᱡᱽ ᱮᱫᱟ, ᱟᱹᱠᱤᱱᱟᱜ ᱯᱷᱮᱥᱵᱩᱠ ᱨᱮ ᱯᱩᱱᱟᱹᱢ ᱥᱚᱨᱮᱱ ᱛᱟᱹᱠᱤᱱ ᱠᱤᱱ ᱢᱮᱥᱮᱡᱽ ᱮᱫᱟ ᱡᱮ ᱱᱟᱢᱵᱟᱨ ᱫᱮ ᱢᱮᱱᱛᱮ᱾ ᱛᱚ ᱚᱱᱟ ᱠᱚ ᱤᱫᱤ ᱠᱟᱛᱮ ᱜᱮ ᱞᱩᱨᱩᱜᱟᱹᱭ ᱛᱟᱹᱠᱤᱱ ᱪᱮᱫ ᱠᱤᱱ ᱢᱮᱱ ᱮᱫᱟ, ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱚᱱᱟ ᱵᱷᱤᱰᱤᱭᱳ ᱨᱮ ᱤᱧᱤᱧ ᱢᱮᱱ ᱞᱮᱫᱟ ᱡᱮ ᱚᱱᱟ ᱯᱩᱱᱟᱹᱢ ᱥᱚᱨᱮᱱᱟᱜ ᱵᱷᱤᱰᱤᱭᱳ ᱠᱟᱱᱟ ᱥᱮ ᱵᱟᱝ ᱠᱟᱱᱟ ᱤᱧ ᱵᱟᱹᱧ ᱵᱟᱲᱟᱭᱟ᱾ ᱛᱚ ᱚᱱᱟ ᱵᱷᱤᱰᱤᱭᱳ ᱵᱮᱱᱟᱣ ᱞᱟᱦᱟᱨᱮ ᱤᱧ ᱯᱩᱱᱟᱹᱢ ᱥᱚᱨᱮᱱᱤᱧ ᱤᱱᱥᱴᱟᱜᱨᱟᱢ ᱨᱤᱧ ᱢᱮᱥᱮᱡᱽ ᱟᱫᱮ ᱛᱟᱦᱮᱸᱫ, ᱠᱤᱱᱛᱩ ᱩᱱᱤ ᱢᱮᱥᱮᱡᱽ ᱨᱮᱱᱟᱜ ᱨᱤᱯᱞᱟᱭ ᱵᱟᱭ ᱮᱢ ᱠᱟᱫᱤᱧᱟ᱾ ᱟᱨ ᱚᱱᱟ ᱵᱷᱤᱰᱤᱭᱳ ᱵᱮᱱᱟᱣ ᱯᱚᱨ ᱠᱤᱱᱛᱩ ᱱᱤᱛᱚᱜ ᱤᱧ ᱯᱷᱮᱥᱵᱩᱠ ᱨᱮ ᱢᱮᱥᱮᱡᱽ ᱠᱟᱫᱤᱧᱟ, ᱤᱧ ᱱᱟᱢᱵᱟᱨ ᱮ ᱠᱚᱭᱤᱧ ᱠᱟᱱᱟ᱾ ᱤᱧ ᱱᱟᱢᱵᱟᱨ ᱮᱢᱚᱜ ᱠᱤ ᱴᱷᱤᱠᱚᱜ ᱛᱤᱧᱟ ᱥᱮ ᱵᱟᱝ ᱴᱷᱤᱠᱚᱜ ᱛᱤᱧᱟ, ᱟᱯᱮ ᱠᱚᱢᱮᱱᱴ ᱠᱟᱛᱮ ᱞᱟᱹᱭ ᱯᱮ ᱡᱮ ᱱᱟᱢᱵᱟᱨᱤᱧ ᱮᱢᱟᱭᱟ ᱥᱮ ᱵᱟᱝ᱾ ᱢᱟᱱᱮ ᱟᱡ ᱡᱚᱠᱷᱚᱱᱤᱧ ᱢᱮᱥᱮᱡᱽ ᱟᱫᱮ ᱛᱚᱠᱷᱚᱱ ᱟᱡ ᱨᱮᱥᱯᱚᱱᱥ ᱵᱟᱭ ᱮᱢ ᱠᱟᱫᱤᱧᱟ, ᱟᱨ ᱱᱤᱛᱚᱜ ᱟᱡ ᱮ ᱢᱮᱥᱮᱡᱽ ᱤᱧ ᱠᱟᱱᱟ, ᱛᱟᱦᱚᱞᱮ ᱤᱧ ᱚᱱᱟ ᱨᱮᱱᱟᱜ ᱨᱮᱥᱯᱚᱱᱥ ᱤᱧ ᱮᱢᱟᱭᱟ ᱥᱮ ᱵᱟᱝ, ᱟᱯᱮ ᱠᱚᱢᱮᱱᱴ ᱠᱟᱛᱮ ᱞᱟᱹᱭ ᱯᱮ᱾ ᱱᱟᱢᱵᱟᱨᱤᱧ ᱮᱢᱟᱭᱟ, ᱟᱨ ᱪᱮᱫ ᱦᱩᱭᱩᱜᱼᱟ, ᱡᱷᱟᱢᱮᱞᱟ ᱥᱮ ᱪᱮᱫ ᱦᱩᱭᱩᱜᱼᱟ, ᱟᱯᱮ ᱡᱩᱫᱤ ᱧᱮᱞ ᱥᱟᱱᱟᱭᱮᱫ ᱯᱮ ᱠᱷᱟᱡ ᱛᱟᱦᱚᱞᱮ ᱠᱚᱢᱮᱱᱴ ᱠᱟᱛᱮ ᱞᱟᱹᱭ ᱯᱮ᱾ ᱛᱚ ᱱᱤᱛ ᱢᱤᱫ ᱟᱭᱢᱟ ᱢᱟᱨᱟᱝ ᱠᱩᱠᱞᱤ ᱛᱮᱭᱟᱜ ᱦᱤᱡᱩᱜ ᱠᱟᱱᱟ, ᱡᱟᱦᱟᱸ ᱫᱚ ᱥᱟᱹᱨᱤᱜᱮ ᱠᱤ ᱱᱩᱠᱤᱱ ᱯᱩᱱᱟᱹᱢ ᱥᱚᱨᱮᱱ ᱛᱟᱹᱠᱤᱱ ᱠᱟᱱᱟ ᱠᱤᱱ ᱥᱮ ᱵᱟᱝ ᱠᱟᱱᱟ ᱠᱤᱱ? ᱡᱩᱫᱤ ᱯᱩᱱᱟᱹᱢ ᱥᱚᱨᱮᱱ ᱛᱟᱹᱠᱤᱱ ᱵᱟᱝ ᱠᱟᱱᱟ ᱠᱤᱱ, ᱢᱮᱱᱠᱷᱟᱱ ᱫᱚ ᱱᱤᱛ ᱫᱷᱟᱹᱵᱤᱡ ᱯᱩᱱᱟᱹᱢ ᱥᱚᱨᱮᱱ ᱛᱟᱹᱠᱤᱱ ᱪᱮᱫᱟᱜ ᱱᱚᱣᱟ ᱠᱚ ᱤᱫᱤ ᱠᱟᱛᱮ ᱨᱤᱯᱞᱟᱭ ᱵᱷᱤᱰᱤᱭᱳ ᱵᱟᱝ ᱠᱤᱱ ᱟᱹᱜᱩᱭᱮᱫᱟ? ᱪᱮᱫᱟᱜ ᱞᱤᱜᱟᱞ ᱮᱠᱥᱮᱱ ᱵᱟᱝ ᱠᱤᱱ ᱦᱟᱛᱟᱣ ᱮᱫᱟ? ᱪᱮᱫᱟᱜ ᱥᱮ ᱧᱮᱞ ᱦᱩᱭ ᱠᱟᱱᱟ ᱥᱟᱱᱛᱟᱞᱤ ᱯᱚᱯᱩᱞᱟᱨ ᱦᱤᱨᱳᱭᱤᱱ ᱠᱚ ᱪᱮᱛᱟᱱ ᱨᱮ ᱡᱚᱠᱷᱚᱱ ᱨᱳᱥᱴᱤᱝ ᱵᱷᱤᱰᱤᱭᱳ ᱠᱚᱠᱚ ᱛᱮᱭᱟᱨ ᱜᱮᱭᱟ, ᱛᱚᱠᱷᱚᱱ ᱞᱤᱜᱟᱞ ᱮᱠᱥᱮᱱ ᱠᱚ ᱦᱟᱛᱟᱣ ᱜᱮᱭᱟ, ᱚᱱᱟ ᱥᱟᱶᱛᱮ ᱨᱤᱯᱞᱟᱭ ᱵᱷᱤᱰᱤᱭᱳ ᱠᱚᱦᱚᱸ ᱠᱚ ᱟᱹᱜᱩᱭ ᱜᱮᱭᱟ᱾ ᱢᱮᱱᱠᱷᱟᱱ ᱱᱤᱛ ᱢᱟ ᱧᱮᱞᱚᱜ ᱠᱟᱱᱟ ᱯᱩᱱᱟᱹᱢ ᱥᱚᱨᱮᱱ ᱛᱟᱹᱠᱤᱱ ᱤᱫᱤ ᱠᱟᱛᱮ ᱢᱤᱫᱴᱟᱝ ᱯᱷᱮᱠ ᱤᱱᱯᱷᱚᱨᱢᱮᱥᱚᱱ ᱥᱮ ᱢᱤᱫᱴᱟᱝ ᱩᱱᱟᱹᱜ ᱢᱟᱨᱟᱝ ᱵᱚᱫᱱᱟᱢ ᱨᱮᱱᱟᱜ ᱠᱟᱛᱷᱟ ᱪᱟᱞᱟᱜ ᱠᱟᱱᱟ᱾ ᱢᱮᱱᱠᱷᱟᱱ ᱱᱤᱛ ᱫᱷᱟᱹᱵᱤᱡ ᱯᱩᱱᱟᱹᱢ ᱥᱚᱨᱮᱱ ᱛᱟᱹᱠᱤᱱ ᱱᱚᱣᱟ ᱠᱚ ᱤᱫᱤ ᱠᱟᱛᱮ ᱡᱟᱦᱟᱱᱟᱜ ᱟᱯᱰᱮᱴ ᱵᱟᱝ ᱠᱤᱱ ᱟᱹᱜᱩ ᱠᱟᱫᱟ, ᱟᱹᱠᱤᱱᱟᱜ ᱯᱷᱮᱥᱵᱩᱠ, ᱤᱱᱥᱴᱟᱜᱨᱟᱢ ᱚᱠᱟ ᱨᱮᱦᱚᱸ ᱵᱟᱹᱪᱩᱜ ᱟᱱᱟ ᱢᱮᱱᱛᱮ ᱧᱮᱞᱚᱜ ᱠᱟᱱᱟ᱾ ᱛᱚ ᱪᱮᱫ ᱱᱚᱣᱟ ᱠᱚ ᱤᱫᱤ ᱠᱟᱛᱮ ᱨᱤᱯᱞᱟᱭ ᱵᱷᱤᱰᱤᱭᱳ ᱦᱤᱡᱩᱜᱼᱟ ᱥᱮ ᱞᱤᱜᱟᱞ ᱠᱮᱥ ᱦᱤᱡᱩᱜᱼᱟ? ᱚᱱᱟ ᱥᱟᱶᱛᱮ ST ᱜᱟᱭ ᱤᱭᱩᱴᱤᱭᱩᱵᱽ ᱪᱮᱱᱮᱞ ᱛᱟᱹᱠᱤᱱ ᱟᱹᱠᱤᱱᱟᱜ MMS video ᱡᱚᱠᱷᱚᱱ ᱢᱤᱫᱴᱟᱝ ᱨᱳᱥᱴᱤᱝ ᱵᱷᱤᱰᱤᱭᱳ ᱠᱤᱱ ᱟᱹᱜᱩ ᱠᱟᱫᱟ, ᱚᱱᱟᱨᱮ ᱠᱚᱢᱮᱱᱴ ᱨᱮᱠᱤᱱ ᱚᱞ ᱟᱠᱟᱫᱟ, "और 75 सब्सक्राइबर चाहिए, 75 सब्सक्राइबर कंप्लीट हो गया तो MMS video का लिंक दे दूंगा।" ᱛᱚ ᱱᱚᱣᱟ ᱨᱮᱭᱟᱜ ᱢᱟᱱᱮ ᱵᱚᱱ ᱵᱩᱡᱷᱟᱹᱣ ᱫᱟᱲᱮᱭᱟᱜ ᱠᱟᱱᱟ ST ᱜᱟᱭ ᱛᱟᱹᱠᱤᱱ ᱪᱮᱫ ᱠᱤᱱ ᱢᱮᱱ ᱦᱚᱪᱚᱭᱮᱫᱟ᱾ ᱛᱚ ᱱᱚᱣᱟ ᱠᱚ ᱤᱫᱤ ᱠᱟᱛᱮ ᱡᱟᱦᱟᱱᱟᱜ ᱜᱮ ᱟᱯᱰᱮᱴ ᱦᱤᱡᱩᱜᱼᱟ, ᱤᱧ ᱚᱵᱚᱥᱥᱳᱭ ᱤᱧ ᱵᱟᱲᱟᱭ ᱦᱚᱪᱚ ᱵᱚᱱᱟ᱾ ᱛᱚ ᱡᱟᱦᱟᱸᱭ ᱠᱚ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱟᱲᱟᱭ ᱥᱟᱱᱟᱭᱮᱫ ᱵᱚᱱᱟ, ᱛᱚ ᱞᱚᱜᱚᱱ ᱥᱟᱺᱦᱤᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾